ᱡᱟᱦᱟᱸ ᱠᱩᱠᱞᱤ ᱵᱚᱱ ᱧᱮᱞ ᱮᱫᱟ, ᱚᱱᱟ ᱫᱚ ᱦᱩᱭᱩᱜ ᱠᱟᱱᱟ ᱡᱮ ᱵᱮᱰ ᱞᱮᱱᱰ ᱚᱠᱟ ᱠᱚ ᱢᱮᱛᱟᱜ ᱠᱟᱱᱟ᱾ ᱵᱮᱰ ᱞᱮᱱᱰ ᱫᱚ ᱦᱩᱭᱩᱜ ᱠᱟᱱᱟ ᱫᱟᱨᱮ ᱱᱟᱹᱲᱤ ᱵᱮᱜᱚᱨ ᱨᱚᱦᱚᱲ ᱟᱨ ᱯᱟᱥᱱᱟᱣᱟᱱ ᱴᱚᱴᱷᱟ ᱨᱮ ᱨᱤᱞ, ᱜᱟᱞᱤ ᱟᱨ ᱨᱮᱵᱷᱟᱭᱤᱱ ᱦᱮᱰ ᱛᱟᱞᱟᱛᱮ ᱟᱹᱰᱤ ᱡᱳᱨ ᱟᱛᱮ ᱦᱟᱥᱟ ᱦᱮᱲ ᱠᱟᱠᱷᱟᱱᱟᱜ ᱛᱮ ᱡᱟᱦᱟᱸ ᱩᱥᱩᱞ ᱞᱩᱯᱟ ᱟᱨ ᱦᱮᱲᱟᱱ ᱚᱛ ᱢᱩᱴᱷᱟᱹᱱ ᱵᱩᱥᱟᱹᱲᱚᱜᱼᱟ, ᱚᱱᱟᱜᱮ ᱵᱮᱰ ᱞᱮᱱᱰ ᱠᱚ ᱢᱮᱛᱟᱜᱼᱟ᱾ ᱯᱟᱪᱷᱮ ᱢᱮᱫᱽᱱᱤᱯᱩᱨ ᱨᱮᱭᱟᱜ ᱜᱚᱲᱵᱮᱛᱟ ᱟᱲᱮ ᱨᱮ ᱜᱚᱱᱜᱚᱱᱤ ᱨᱮ ᱥᱤᱞᱟᱵᱚᱛᱤ ᱱᱟᱹᱭ ᱨᱮ ᱱᱚᱝᱠᱟ ᱧᱮᱞ ᱧᱟᱢᱚᱜᱼᱟ᱾